ᱡᱚᱦᱟᱨ᱾ ᱞᱳᱠᱟᱞ ᱵᱷᱤᱞᱮᱡᱽ ᱴᱤᱵᱷᱤ ᱪᱮᱱᱮᱞ ᱨᱮ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱯᱟᱞᱮᱱ ᱟᱯᱮ ᱦᱚᱸ ᱢᱚᱡᱽ ᱜᱮ ᱢᱮᱱᱟᱜ ᱯᱮᱭᱟ, ᱟᱥᱟᱜ ᱠᱟᱹᱱᱟᱹᱧ᱾ ᱟᱨ ᱤᱧ ᱦᱚᱸ ᱢᱚᱡᱽ ᱜᱮ ᱢᱤᱱᱟᱹᱧᱟ᱾ ᱛᱮᱦᱮᱧᱟᱜ ᱴᱚᱯᱤᱠ ᱫᱚ ᱵᱮᱝᱠ ᱨᱤᱞᱮᱴᱮᱰ ᱴᱚᱯᱤᱠ ᱠᱟᱱᱟ, ᱟᱨ ᱱᱚᱣᱟ ᱫᱚ ᱠᱟᱱᱟᱲᱟ ᱵᱮᱝᱠ ᱨᱮᱭᱟᱜ ᱴᱚᱯᱤᱠ ᱠᱟᱱᱟ᱾ ᱦᱮᱸ, ᱵᱮᱝᱠ ᱨᱮᱭᱟᱜ ᱠᱟᱛᱷᱟ ᱨᱚᱲ ᱞᱮᱠᱷᱟᱱ ᱜᱮ ᱟᱵᱚ ᱟᱹᱫᱤᱵᱟᱹᱥᱤ ᱥᱟᱱᱛᱟᱲ ᱠᱚᱫᱚ ᱠᱷᱟᱥ ᱠᱟᱛᱮ ᱟᱹᱰᱤ ᱢᱩᱥᱠᱤᱞ ᱵᱚᱱ ᱵᱩᱡᱷᱟᱹᱣᱟ᱾ ᱵᱮᱝᱠ ᱮᱠᱟᱣᱩᱱᱴ ᱠᱷᱩᱞᱟᱹᱣ ᱦᱚᱸ ᱟᱹᱰᱤ ᱢᱩᱥᱠᱤᱞ ᱵᱚᱱ ᱟᱹᱭᱠᱟᱹᱣᱟ᱾ ᱢᱮᱱᱠᱷᱟᱱ ᱱᱚᱣᱟ ᱫᱚ ᱡᱟᱦᱟᱱᱟᱜ ᱟᱹᱰᱤ ᱢᱟᱨᱟᱝ ᱞᱟᱹᱴᱩ ᱡᱤᱱᱤᱥ ᱫᱚ ᱵᱟᱝ ᱠᱟᱱᱟ, ᱵᱚᱛᱚᱨᱟᱜ ᱡᱤᱱᱤᱥ ᱦᱚᱸ ᱵᱟᱝ ᱠᱟᱱᱟ᱾ ᱛᱟᱹᱦᱩ ᱨᱮᱦᱚᱸ ᱵᱚᱛᱚᱨ ᱵᱚᱱ ᱵᱩᱡᱷᱟᱹᱣᱟ, ᱵᱮᱝᱠ ᱪᱟᱞᱟᱜ ᱟᱥᱠᱮᱛ ᱵᱚᱱ ᱟᱹᱭᱠᱟᱹᱣᱟ᱾ ᱱᱚᱣᱟ ᱫᱚ ᱟᱵᱚᱣᱟᱜ ᱦᱮᱵᱤᱴ ᱵᱮᱱᱟᱣ ᱪᱟᱵᱟᱣ ᱠᱟᱱᱟ᱾ ᱛᱚ ᱮᱱᱛᱮ ᱨᱮᱦᱚᱸ ᱚᱠᱚᱭ ᱠᱚ ᱮᱠᱟᱣᱩᱱᱴ ᱯᱮ ᱠᱷᱩᱞᱟᱹᱣ ᱟᱠᱟᱫ ᱥᱮ ᱚᱠᱚᱭ ᱠᱚ ᱮᱠᱟᱣᱩᱱᱴ ᱯᱮ ᱠᱷᱩᱞᱟᱹᱭᱟ, ᱩᱱᱠᱩ ᱞᱟᱹᱜᱤᱫ ᱢᱤᱫᱴᱮᱱ ᱵᱷᱟᱜᱮ ᱥᱩᱵᱤᱫᱷᱟᱧ ᱞᱟᱹᱭᱫᱟ ᱠᱟᱱᱟᱲᱟ ᱵᱮᱝᱠ ᱨᱮᱭᱟᱜ, ᱡᱟᱦᱟᱸ ᱫᱚ ᱟᱢ ᱚᱲᱟᱜ ᱨᱮ ᱫᱩᱲᱩᱵ ᱠᱟᱛᱮ ᱜᱮ ᱟᱢᱟᱜ ᱥᱢᱟᱨᱴ ᱢᱳᱵᱟᱭᱤᱞ ᱯᱷᱳᱱ ᱠᱷᱚᱱ ᱜᱮ ᱟᱢᱟᱜ ᱵᱮᱝᱠ ᱵᱮᱞᱮᱱᱥ ᱮᱢ ᱪᱮᱠ ᱫᱟᱲᱮᱭᱟᱜᱼᱟ᱾ ᱛᱚᱵᱮ ᱟᱢ ᱚᱠᱟᱴᱟᱜ ᱢᱳᱵᱟᱭᱤᱞ ᱠᱷᱚᱱ ᱵᱮᱞᱮᱱᱥ ᱮᱢ ᱪᱮᱠᱟ, ᱚᱱᱟ ᱢᱳᱵᱟᱭᱤᱞ ᱡᱟᱛᱮ ᱚᱱᱟ ᱠᱟᱱᱟᱲᱟ ᱵᱮᱝᱠ ᱵᱨᱟᱧᱪ ᱥᱚᱸᱜᱮ ᱡᱟᱛᱮ ᱨᱮᱡᱤᱥᱴᱟᱨ ᱛᱟᱦᱮᱱᱚᱜ ᱢᱟ᱾ ᱛᱚᱵᱮ ᱠᱷᱟᱱ ᱪᱚᱞᱚ ᱵᱚᱱ ᱪᱟᱞᱟᱣ ᱞᱮᱱ ᱜᱮ ᱫᱷᱟᱢ ᱫᱷᱩᱢ ᱠᱟᱛᱮ ᱥᱠᱨᱤᱱ ᱨᱮ, ᱢᱳᱵᱟᱭᱤᱞ ᱥᱠᱨᱤᱱ ᱨᱮ ᱵᱚᱱ ᱪᱟᱞᱟᱜ ᱠᱟᱱᱟ᱾ ᱪᱟᱞᱟᱣ ᱠᱟᱛᱮ ᱱᱚᱣᱟ ᱠᱨᱳᱢ ᱢᱮᱱᱟᱜᱼᱟ, ᱠᱨᱳᱢ ᱨᱮᱧ ᱴᱩᱰᱟᱹᱜ ᱠᱤᱫᱟᱹᱧ᱾ ᱠᱨᱳᱢ ᱨᱮ ᱴᱩᱰᱟᱹᱜ ᱠᱟᱛᱮ ᱱᱚᱰᱮ ᱚᱞᱟᱹᱧ ᱠᱟᱱᱟᱲᱟ, CANARA, Canara bank, Canara bank. ᱟᱪᱪᱷᱟ, ᱠᱟᱱᱟᱲᱟ ᱵᱮᱝᱠ ᱜᱤᱧ ᱢᱮᱛᱟᱭᱟ ᱞᱟᱦᱟ᱾ ᱠᱟᱱᱟᱲᱟ ᱵᱮᱝᱠ ᱤᱧ ᱧᱮᱞ ᱠᱮᱫᱟ, ᱱᱚᱰᱮ ᱱᱮᱴ ᱱᱟᱥᱮ ᱥᱞᱳ ᱧᱚᱜ ᱜᱮᱭᱟ᱾ ᱡᱩᱫᱤ ᱱᱚᱣᱟ ᱠᱟᱱᱟᱲᱟ ᱵᱮᱝᱠ ᱨᱮ ᱱᱚᱰᱮ ᱚᱛᱟ ᱠᱟᱛᱮ ᱦᱚᱸ ᱚᱯᱥᱮᱱ ᱦᱤᱡᱩᱜᱼᱟ, ᱱᱚᱣᱟ ᱨᱮ ᱚᱯᱥᱮᱱ ᱦᱤᱡᱩᱜᱼᱟ, ᱛᱚᱵᱮ ᱱᱚᱰᱮ ᱦᱚᱸ ᱚᱯᱥᱮᱱ ᱦᱤᱡᱩᱜᱚᱜᱼᱟ᱾ ᱪᱮᱫ ᱞᱮᱠᱟ? ᱱᱚᱰᱮ ᱞᱟᱛᱟᱨ ᱥᱮᱫ ᱵᱚᱱ ᱧᱮᱞ ᱤᱫᱤ ᱢᱟ᱾ ᱱᱚᱛᱮ ᱞᱟᱛᱟᱨ ᱥᱮᱫ ᱨᱮᱵᱚᱱ ᱧᱮᱞ ᱞᱮᱠᱷᱟᱱ ᱱᱚᱜᱼᱚ ᱱᱚᱰᱮ ᱚᱯᱥᱮᱱ ᱵᱚᱱ ᱧᱮᱞᱟ, Is Canara Bank a good bank? Is Canara Bank private or government? How can I check my Canara Bank account balance? ᱱᱚᱰᱮ ᱵᱚᱱ ᱚᱛᱟ ᱞᱮᱠᱷᱟᱡ, ᱱᱤᱭᱟᱹ ᱠᱚᱱᱟ ᱨᱮᱵᱚᱱ ᱚᱛᱟ ᱞᱮᱠᱷᱟᱱ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ, ᱱᱚᱜᱼᱚ ᱱᱚᱝᱠᱟ ᱧᱮᱞᱚᱜᱚᱜᱼᱟ᱾ ᱛᱚ ᱱᱚᱜᱼᱚ ᱱᱚᱰᱮ ᱜᱮ ᱱᱚᱜᱼᱚᱭ ᱚᱞ ᱠᱟᱜᱼᱟ, "To check your Canara Bank account balance, give a miss call to 099", ᱱᱚᱜᱼᱚᱭ ᱠᱚᱞ ᱱᱚᱢᱵᱚᱨ, ᱡᱟᱦᱟᱸ ᱫᱚ ᱤᱝᱞᱤᱥ ᱛᱮ᱾ ᱡᱩᱫᱤ ᱤᱝᱞᱤᱥ ᱛᱮ ᱟᱢ ᱢᱮᱥᱮᱡᱽ ᱮᱢ ᱧᱮᱞ ᱮᱢ ᱢᱮᱱᱟ, ᱛᱟᱦᱚᱞᱮ ᱚᱱᱟ ᱪᱮᱛᱟᱱ ᱨᱮᱭᱟᱜ ᱱᱚᱢᱵᱚᱨ᱾ ᱟᱨ ᱡᱩᱫᱤ ᱟᱢ ᱢᱮᱥᱮᱡᱽ ᱦᱤᱱᱫᱤ ᱛᱮ ᱧᱮᱞᱮᱢ ᱢᱮᱱᱟ, ᱢᱟᱱᱮ ᱟᱢᱟᱜ ᱡᱟᱦᱟᱸ ᱮᱠᱟᱣᱩᱱᱴ ᱵᱮᱞᱮᱱᱥ ᱦᱤᱡᱩᱜ, ᱚᱱᱟ ᱢᱮᱥᱮᱡᱽ ᱡᱮ ᱦᱤᱱᱫᱤ ᱛᱮ ᱧᱮᱞᱮᱢ ᱢᱮᱱᱟ, ᱛᱟᱦᱚᱞᱮ ᱠᱷᱟᱱ ᱫᱚ ᱱᱤᱭᱟᱹ ᱞᱟᱛᱟᱨ ᱨᱮᱭᱟᱜ ᱱᱚᱢᱵᱚᱨ ᱨᱮᱵᱚᱱ ᱠᱚᱞ ᱫᱟᱲᱮᱭᱟᱜᱼᱟ᱾ ᱛᱟᱦᱚᱞᱮ ᱤᱧ ᱤᱝᱞᱤᱥ ᱛᱮ ᱱᱚᱣᱟ ᱢᱮᱥᱮᱡᱽ ᱤᱧ ᱧᱮᱞᱟ, ᱛᱟᱦᱚᱞᱮ ᱟᱯᱮ ᱴᱷᱮᱱ ᱤᱧ ᱩᱫᱩᱜ ᱟᱯᱮ ᱠᱟᱱᱟ᱾ ᱱᱚᱜᱼᱚᱭ ᱱᱚᱣᱟᱧ ᱥᱤᱞᱮᱠᱴ ᱠᱟᱜ ᱞᱮᱜᱮ᱾ ᱥᱤᱞᱮᱠᱴ ᱠᱟᱛᱮ ᱤᱧ ᱰᱟᱭᱮᱞᱟᱹᱧ, ᱢᱤᱥ ᱠᱚᱞᱟᱹᱧ᱾ ᱦᱮᱸ, ᱢᱟᱱᱮ ᱰᱟᱭᱮᱞ ᱞᱮᱠᱷᱟᱡ ᱜᱮ ᱚᱴᱳᱢᱮᱴᱤᱠᱞᱤ ᱢᱤᱥ ᱠᱚᱞ ᱦᱩᱭᱩᱜᱚᱜᱼᱟ᱾ ᱩᱱᱠᱩ ᱴᱷᱮᱱ ᱚᱱᱟ ᱠᱚᱯᱤ ᱠᱤᱫᱟᱹᱧ, ᱠᱚᱯᱤ ᱠᱟᱛᱮ ᱰᱟᱭᱨᱮᱠᱴ ᱤᱧ ᱪᱟᱞᱟᱣ ᱮᱱᱟᱹᱧ, ᱟᱨ ᱰᱤᱨᱮᱠᱴᱞᱤ ᱛᱟᱭᱱᱚᱢ ᱛᱮ ᱪᱟᱞᱟᱣ ᱠᱟᱛᱮ ᱤᱧ ᱢᱤᱥ ᱠᱚᱞᱟᱹᱧ, ᱱᱚᱸᱰᱮᱧ ᱯᱮᱥᱴ ᱟᱹᱧ, ᱯᱮᱥᱴ ᱠᱤᱫᱟᱹᱧ ᱟᱨ ᱱᱤᱭᱟᱹ ᱱᱚᱢᱵᱚᱨ ᱛᱮ ᱤᱧ ᱰᱟᱭᱮᱞᱟᱹᱧ᱾ ᱟᱪᱪᱷᱟ, ᱵᱚᱱ ᱧᱮᱞ ᱫᱟᱵᱚᱱ ᱪᱮᱫ ᱞᱮᱠᱟ᱾ ᱟᱪᱪᱷᱟ, ᱞᱟᱣᱩᱰ ᱥᱯᱤᱠᱟᱨ ᱠᱟᱜ ᱟᱹᱧ, ᱪᱮᱫ ᱮ ᱢᱮᱱᱫᱟ᱾ ᱨᱤᱝ ᱱᱟ, ᱢᱤᱫ ᱫᱷᱚᱢ ᱨᱤᱝ ᱠᱟᱛᱮ ᱠᱟᱴᱟᱣ ᱱᱟ᱾ ᱟᱪᱪᱷᱟ, ᱵᱚᱱ ᱧᱮᱞᱮᱫ ᱠᱟᱱᱟ ᱢᱮᱥᱮᱡᱽ ᱛᱤᱱ ᱜᱷᱟᱹᱲᱤᱡ ᱯᱚᱨ ᱵᱚᱞᱚᱜ ᱠᱟᱱᱟ᱾ ᱢᱤᱫ ᱫᱷᱚᱢ ᱜᱮ ᱨᱤᱝ ᱠᱟᱛᱮ ᱠᱟᱴᱟᱣ ᱱᱟ᱾ ᱱᱤᱛᱚᱜ ᱢᱮᱥᱮᱡᱽ ᱦᱤᱡᱩᱜᱼᱟ᱾ ᱦᱮᱸ, ᱢᱳᱵᱟᱭᱤᱞ ᱛᱷᱟᱨ ᱛᱷᱟᱨᱟᱣ ᱛᱤᱧᱟᱹ᱾ ᱦᱮᱸ, ᱢᱮᱥᱮᱡᱽ ᱦᱚᱸ ᱦᱮᱡ ᱮᱱᱟ, ᱵᱚᱱ ᱧᱮᱞ ᱫᱟᱲᱮᱭᱟᱜᱼᱟ, ᱵᱷᱤᱭᱩ ᱨᱤᱧ ᱢᱮᱛᱟ ᱠᱮᱫᱟ᱾ ᱤᱧᱟᱹᱜ ᱱᱤᱛᱚᱜ ᱤᱧᱟᱹᱜ available balance as on 29/8/2020, ᱢᱟᱱᱮ ᱱᱤᱛᱚᱜ 4ᱴᱟ 35 ᱢᱤᱱᱤᱴ 52 ᱥᱮᱠᱮᱱᱰ ᱦᱩᱭ ᱠᱟᱱᱟ ᱟᱹᱭᱩᱵ ᱵᱮᱞᱟ, ᱧᱩᱦᱩᱢ ᱵᱮᱞᱟ ᱥᱮᱫ ᱤᱧᱟᱹᱜ ᱮᱠᱟᱣᱩᱱᱴ ᱱᱤᱭᱟᱹ ᱨᱮ᱾ ᱱᱤᱛᱚᱜ ᱢᱮᱱᱟᱜ ᱛᱤᱧᱟᱹ, ᱱᱚᱜᱼᱚᱭ ᱵᱮᱞᱮᱱᱥ ᱱᱤᱛᱚᱜ ᱢᱮᱱᱟᱜ ᱛᱤᱧᱟᱹ 22,199 ᱴᱟᱠᱟ, ᱱᱚᱜᱼᱚᱭ ᱠᱟᱱᱟᱲᱟ ᱵᱮᱝᱠ᱾ ᱛᱚ ᱠᱟᱱᱟᱲᱟ ᱵᱮᱝᱠ ᱨᱮ ᱱᱤᱭᱟᱹ ᱥᱩᱵᱤᱫᱷᱟ ᱵᱚᱱ ᱧᱟᱢ ᱫᱟᱲᱮᱭᱟᱜ ᱠᱟᱱᱟ, ᱚᱱᱟ ᱞᱟᱹᱜᱤᱫ ᱛᱮ ᱤᱧ ᱟᱯᱮ ᱴᱷᱮᱡ ᱠᱷᱚᱡ ᱤᱧ ᱢᱮᱛᱟ ᱵᱮᱱᱟ, ᱠᱟᱱᱟᱲᱟ ᱵᱮᱝᱠ ᱨᱮ ᱱᱤᱭᱟᱹ ᱯᱷᱮᱥᱤᱞᱤᱴᱤ ᱢᱮᱱᱟᱜᱼᱟ, ᱟᱹᱰᱤ ᱢᱚᱡᱽ ᱢᱮᱱᱟᱜᱼᱟ᱾ ᱛᱚ ᱱᱚᱝᱠᱟ ᱜᱮ ᱵᱮᱝᱠ ᱨᱤᱞᱮᱴᱮᱰ ᱤᱧ ᱟᱨᱦᱚᱸ ᱟᱭᱢᱟ ᱠᱤᱪᱷᱩ ᱵᱟᱰᱟᱭ ᱦᱚᱪᱚ ᱯᱮᱭᱟᱹᱧ, ᱟᱨ ᱱᱚᱣᱟ ᱵᱟᱰᱟᱭ ᱦᱚᱪᱚ ᱯᱮ ᱞᱟᱹᱜᱤᱫ ᱛᱮ ᱤᱧ ᱟᱯᱮ ᱴᱷᱮᱡ ᱠᱷᱚᱡ ᱱᱤᱭᱟᱹ ᱜᱮ ᱟᱨᱫᱟᱥ ᱤᱧ ᱫᱚᱦᱚᱭᱮᱫ ᱠᱟᱱᱟ, ᱤᱧᱟᱹᱜ ᱱᱤᱭᱟᱹ ᱞᱳᱠᱟᱞ ᱵᱷᱤᱞᱮᱡᱽ ᱴᱤᱵᱷᱤ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱥᱮᱭᱟᱨ ᱡᱟᱹᱨᱩᱲ ᱯᱮ ᱮᱢᱟ, ᱟᱨ ᱪᱮᱫ ᱞᱮᱠᱟ ᱯᱮ ᱟᱹᱭᱠᱟᱹᱣ ᱠᱮᱫᱟ ᱱᱤᱭᱟᱹ, ᱚᱱᱟ ᱟᱯᱮ ᱤᱧᱟᱹᱜ ᱱᱚᱣᱟ ᱠᱚᱢᱮᱱᱴ ᱵᱚᱠᱥ ᱨᱮ ᱠᱚᱢᱮᱱᱴ ᱠᱟᱛᱮ ᱵᱟᱰᱟᱭ ᱦᱮᱸ, ᱛᱚᱵᱮ ᱯᱮ ᱧᱮᱞ ᱠᱮᱫ ᱛᱟᱵᱚᱱᱟ ᱠᱟᱱᱟᱲᱟ ᱵᱮᱝᱠ ᱨᱮ ᱢᱤᱥ ᱠᱚᱞ ᱛᱮᱜᱮ ᱪᱮᱫ ᱞᱮᱠᱟ ᱟᱢᱟᱜ ᱵᱮᱝᱠ ᱵᱮᱞᱮᱱᱥ ᱮᱢ ᱪᱮᱠ ᱫᱟᱲᱮᱭᱟᱜ ᱠᱟᱱᱟ᱾ ᱛᱚᱵᱮ ᱠᱷᱟᱹᱞᱤ ᱤᱱᱟᱹᱜᱮ ᱫᱷᱮᱭᱟᱱ ᱫᱚᱦᱚ ᱠᱟᱜ ᱛᱟᱵᱚᱱ ᱯᱮ, ᱟᱢᱟᱜ ᱢᱳᱵᱟᱭᱤᱞ ᱡᱟᱛᱮ ᱟᱢᱟᱜ ᱚᱱᱟ ᱠᱟᱱᱟᱲᱟ ᱵᱮᱝᱠ ᱵᱨᱟᱧᱪ ᱨᱮᱭᱟᱜ ᱮᱠᱟᱣᱩᱱᱴ ᱥᱟᱞᱟᱜ ᱡᱟᱛᱮ ᱨᱮᱡᱤᱥᱴᱟᱨ ᱛᱟᱦᱮᱱᱟ᱾ ᱛᱚᱵᱮ ᱱᱚᱝᱠᱟ ᱜᱮ ᱵᱮᱝᱠ ᱨᱮᱭᱟᱜ ᱟᱨᱦᱚᱸ ᱨᱤᱞᱮᱴᱮᱰ ᱵᱷᱤᱰᱤᱭᱳᱧ ᱩᱰᱩᱠᱟ, ᱟᱯᱮ ᱥᱟᱢᱟᱝ ᱨᱮᱧ ᱟᱹᱜᱩᱭᱟ᱾ ᱚᱱᱟ ᱞᱟᱹᱜᱤᱫ ᱛᱮ ᱟᱯᱮ ᱤᱧ ᱢᱮᱛᱟ ᱯᱮ ᱠᱟᱱᱟ, ᱤᱧᱟᱹᱜ ᱱᱚᱣᱟ ᱞᱳᱠᱟᱞ ᱵᱷᱤᱞᱮᱡᱽ ᱴᱤᱵᱷᱤ ᱪᱮᱱᱮᱞ ᱥᱟᱵᱥᱠᱨᱟᱭᱤᱵ ᱯᱮ ᱟᱨ ᱠᱚᱢᱮᱱᱴ ᱵᱚᱠᱥ ᱨᱮ ᱡᱟᱹᱨᱩᱲ ᱯᱮ ᱚᱞᱟ᱾